16ᱴᱤ ᱨᱤᱡᱟᱨᱵᱷᱮᱥᱚᱱ ᱢᱮᱱᱟᱜᱼᱟ, ᱱᱚᱣᱟ ᱵᱷᱤᱛᱨᱤ ᱨᱮ ᱠᱤᱱᱛᱩ ᱵᱤᱨ ᱵᱟᱦᱟ ᱦᱟᱸᱥᱫᱟᱣᱟᱜ ᱧᱩᱛᱩᱢ ᱫᱚ ᱵᱟᱹᱱᱩᱜᱼᱟ᱾ ᱟᱹᱰᱤ ᱦᱟᱦᱟᱲᱟ ᱯᱮ ᱵᱩᱡᱷᱟᱹᱣ ᱠᱮᱜᱼᱟ ᱯᱟᱞᱮᱱ᱾ ᱦᱮᱸ, ᱱᱚᱝᱠᱟᱱᱟᱜ ᱠᱟᱛᱷᱟ ᱠᱟᱱ ᱜᱮᱭᱟ᱾ ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱨᱮ᱾ ᱛᱮᱦᱮᱧ ᱫᱚᱵᱚᱱ ᱜᱟᱞᱢᱟᱨᱟᱜᱼᱟ ᱯᱚᱪᱷᱤᱢ ᱵᱟᱝᱜᱟᱞ ᱨᱮ ᱡᱟᱦᱟᱸ ᱫᱚ ᱵᱤᱫᱷᱟᱱ ᱥᱚᱵᱷᱟ ᱤᱞᱮᱠᱥᱚᱱ ᱦᱩᱭᱮᱱ, ᱚᱱᱟ ᱤᱫᱤ ᱠᱟᱛᱮ᱾ ᱡᱚᱛᱚ ᱠᱷᱚᱱ ᱰᱷᱮᱨ ᱥᱚᱝᱠᱷᱭᱟ ᱛᱮᱭ ᱡᱤᱛᱟᱹᱣ ᱟᱠᱟᱱᱟ ᱢᱚᱢᱚᱛᱟ ᱵᱚᱱᱫᱳᱯᱟᱫᱽᱫᱷᱟᱭ᱾ ᱟᱨ ᱢᱚᱢᱚᱛᱟ ᱵᱚᱱᱫᱳᱯᱟᱫᱽᱫᱷᱟᱭ ᱯᱮ ᱫᱷᱚᱢ ᱱᱤᱭᱟᱹ ᱵᱟᱨ ᱞᱮᱠᱟᱛᱮ ᱥᱚᱨᱠᱟᱨᱮ ᱵᱮᱱᱟᱜ ᱠᱟᱱᱟ᱾ ᱟᱨ ᱱᱤᱭᱟᱹ ᱵᱟᱨ ᱫᱚ ᱛᱮᱥᱟᱨ ᱫᱷᱟᱯ ᱠᱟᱱ ᱛᱟᱭᱟ, ᱛᱮᱥᱟᱨ ᱫᱷᱚᱢ ᱠᱟᱱ ᱛᱟᱭᱟ᱾ ᱵᱷᱟᱨᱚᱛ ᱨᱮ ᱱᱚᱝᱠᱟᱱ ᱟᱭᱳ ᱦᱚᱲ, ᱱᱩᱭ ᱫᱚ ᱫᱚᱥᱟᱨ ᱞᱮᱠᱟᱛᱮ ᱥᱮᱸᱫᱽᱨᱟ ᱧᱟᱢᱚᱜᱚᱜ ᱠᱟᱱᱟ᱾ ᱫᱚᱥᱟᱨᱤᱡ ᱟᱭᱳ ᱦᱚᱲ ᱠᱟᱱᱟᱭ, ᱡᱟᱦᱟᱸ ᱫᱚ ᱯᱮ ᱯᱮ ᱫᱷᱚᱢ ᱢᱩᱠᱠᱷᱚᱢᱚᱱᱛᱨᱤ ᱦᱤᱥᱟᱹᱵ ᱛᱮ ᱥᱚᱯᱚᱛ ᱮ ᱜᱨᱚᱦᱚᱱ ᱮᱫᱟ᱾ ᱯᱚᱪᱷᱤᱢ ᱵᱟᱝᱜᱟᱞ ᱨᱮ 295 ᱴᱤ ᱮᱥᱮᱢᱵᱞᱤ ᱢᱮᱢᱵᱟᱨᱥ ᱢᱮᱱᱟᱜ ᱠᱚᱣᱟ, ᱢᱮᱱᱠᱷᱟᱱ 295 ᱵᱷᱤᱛᱨᱤ ᱨᱮ 294 ᱴᱤ ᱮᱥᱮᱢᱵᱞᱤ ᱥᱤᱴ ᱨᱮ ᱤᱞᱮᱠᱥᱚᱱ ᱦᱩᱭᱩᱜᱚᱜ ᱠᱟᱱᱟ ᱟᱨ ᱢᱤᱫᱴᱟᱝ ᱫᱚ ᱥᱤᱞᱮᱠᱥᱚᱱ ᱦᱩᱭᱩᱜᱚᱜ ᱠᱟᱱᱟ᱾ ᱡᱟᱦᱟᱸ ᱢᱤᱫᱴᱟᱝ ᱥᱤᱴ ᱥᱤᱞᱮᱠᱥᱚᱱ ᱦᱩᱭᱩᱜ ᱠᱟᱱ, ᱩᱱᱠᱩ ᱫᱚ ᱮᱝᱞᱳ ᱤᱱᱰᱤᱭᱟ ᱠᱚ ᱢᱮᱛᱟ ᱠᱚ ᱠᱟᱱᱟ᱾ ᱮᱝᱞᱳ ᱤᱱᱰᱤᱭᱟ ᱪᱤᱞᱤ ᱠᱟᱱᱟ ᱠᱚ, ᱚᱱᱟ ᱵᱟᱵᱚᱫ ᱛᱮ ᱡᱩᱫᱤ ᱵᱟᱰᱟᱭ ᱥᱟᱱᱟᱭᱮᱫ ᱯᱮ, ᱛᱟᱦᱚᱞᱮ ᱟᱯᱮ ᱠᱚᱢᱮᱱᱴᱥ ᱨᱮ ᱤᱧ ᱠᱚᱢᱮᱱᱴᱥ ᱟᱹᱧ ᱯᱮ, ᱤᱧ ᱮᱝᱞᱳ ᱤᱱᱰᱤᱭᱟ ᱵᱮᱯᱟᱨ ᱛᱮ ᱤᱧ ᱟᱞᱟᱫᱟ ᱢᱤᱫᱴᱮᱱ ᱵᱷᱤᱰᱤᱭᱳᱧ ᱵᱮᱱᱟᱣᱟ᱾ 294 ᱴᱤ ᱡᱟᱦᱟᱸ ᱤᱞᱮᱠᱥᱚᱱ ᱦᱩᱭᱮᱱ, ᱚᱱᱟ ᱵᱷᱤᱛᱨᱤ ᱨᱮᱦᱚᱸ ᱵᱟᱨᱭᱟ ᱡᱟᱭᱜᱟ ᱨᱮᱫᱚ ᱤᱞᱮᱠᱥᱚᱱ ᱵᱟᱝ ᱦᱩᱭ ᱟᱠᱟᱱᱟ᱾ ᱚᱱᱟ ᱵᱟᱨᱭᱟ ᱡᱟᱭᱜᱟ ᱨᱮᱭᱟᱜ ᱧᱩᱛᱩᱢ ᱫᱚ ᱦᱩᱭᱩᱜᱚᱜ ᱠᱟᱱᱟ ᱡᱚᱝᱜᱤᱯᱩᱨ ᱟᱨ ᱥᱟᱢᱥᱮᱨᱯᱩᱨ᱾ ᱱᱤᱭᱟᱹ ᱠᱤᱱ ᱮᱥᱮᱢᱵᱞᱤ ᱨᱮ ᱡᱟᱦᱟᱸᱭ ᱮᱢᱮᱞᱮ ᱦᱤᱥᱟᱹᱵ ᱛᱮ ᱯᱷᱨᱚᱢ ᱠᱚ ᱯᱮᱨᱮᱡ ᱞᱮᱫ, ᱮᱢᱮᱞᱮ ᱨᱮ ᱠᱚᱢᱯᱤᱴᱤᱥᱚᱱ ᱞᱟᱹᱜᱤᱫ ᱠᱚ ᱛᱤᱸᱜᱩ ᱞᱮᱱ, ᱩᱱᱠᱩ ᱠᱚ ᱵᱷᱤᱛᱨᱤ ᱨᱮᱜᱮ ᱢᱤᱫ ᱦᱚᱲ ᱠᱟᱛᱮ ᱠᱤᱱ ᱜᱚᱡ ᱮᱱ ᱠᱷᱟᱹᱛᱤᱨ ᱛᱮ ᱱᱚᱣᱟ ᱵᱟᱨᱭᱟ ᱮᱥᱮᱢᱵᱞᱤ ᱫᱚ ᱠᱚ ᱵᱚᱱᱫᱚ ᱠᱟᱫᱟ ᱱᱤᱭᱟᱹ ᱦᱟᱹᱞᱤ ᱫᱚ᱾ ᱢᱮᱱᱠᱷᱟᱱ ᱱᱚᱣᱟ ᱨᱮᱦᱚᱸ ᱤᱞᱮᱠᱥᱚᱱ ᱦᱩᱭᱩᱜᱼᱟ ᱠᱚ, ᱤᱞᱮᱠᱥᱚᱱ ᱠᱚᱢᱤᱥᱚᱱᱟᱨ ᱨᱮ ᱤᱞᱮᱠᱥᱚᱱ ᱮ ᱦᱩᱭ ᱦᱚᱪᱚᱭ ᱜᱮᱭᱟ᱾ ᱛᱚᱵᱮ ᱡᱚᱛᱚ ᱠᱷᱚᱱ ᱰᱷᱮᱨ ᱥᱚᱝᱠᱷᱭᱟ ᱛᱮ ᱡᱤᱛᱟᱹᱣ ᱟᱠᱟᱱ ᱢᱚᱢᱚᱛᱟ ᱵᱚᱱᱫᱳᱯᱟᱫᱽᱫᱷᱟᱭ 213 ᱴᱤ ᱥᱤᱴ ᱱᱤᱭᱟᱹᱛᱮ᱾ ᱟᱨ ᱡᱚᱠᱷᱚᱱ ᱱᱤᱭᱟᱹ ᱠᱤᱱ ᱵᱟᱨᱭᱟ ᱨᱮ ᱤᱞᱮᱠᱥᱚᱱ ᱦᱩᱭᱩᱜᱼᱟ, ᱱᱚᱸᱰᱮ ᱠᱷᱚᱱ ᱦᱚᱸ ᱢᱚᱢᱚᱛᱟ ᱜᱮ ᱡᱤᱛᱟᱹᱜᱼᱟ, ᱱᱤᱭᱟᱹ ᱫᱚ ᱟᱥᱟᱜ ᱠᱟᱱᱟ᱾ ᱟᱨ ᱵᱤᱡᱮᱯᱤ ᱧᱟᱢ ᱟᱠᱟᱫᱼᱟ 77 ᱴᱤ᱾ ᱟᱨ ᱚᱱᱟ ᱥᱚᱸᱜᱮ ᱛᱮ ᱥᱤᱯᱤᱮᱢ ᱟᱨ ᱟᱫᱟᱨᱥ ᱢᱤᱞᱟᱹᱣ ᱛᱮ ᱵᱟᱨᱭᱟ ᱠᱤᱱ ᱧᱟᱢ ᱟᱠᱟᱫᱼᱟ᱾ ᱟᱨ ᱡᱟᱦᱟᱸ ᱫᱚ ᱱᱚᱱᱫᱤᱜᱨᱟᱢ, ᱢᱚᱢᱚᱛᱟ ᱟᱨ ᱥᱩᱵᱮᱱᱫᱩ ᱚᱫᱷᱤᱠᱟᱨ ᱠᱤᱱ ᱛᱟᱞᱟᱨᱮ ᱟᱹᱰᱤ ᱢᱟᱨᱟᱝ ᱤᱞᱮᱠᱥᱚᱱ ᱨᱮᱭᱟᱜ ᱢᱩᱢᱮᱱᱴ ᱛᱟᱦᱮᱸ ᱠᱟᱱᱟ᱾ ᱟᱨ ᱯᱳᱭᱞᱳ ᱫᱷᱚᱢ ᱞᱮᱠᱷᱟ ᱨᱮᱫᱚ ᱡᱟᱦᱟᱸ ᱠᱚ ᱡᱤᱛᱟᱹᱣ ᱠᱚ ᱞᱟᱹᱭ ᱠᱮᱫᱮᱭᱟ, 1200 ᱵᱷᱳᱴ ᱠᱷᱚᱱ ᱰᱷᱮᱨ ᱮ ᱡᱤᱛᱟᱹᱣ ᱟᱠᱟᱱᱟ ᱢᱚᱢᱚᱛᱟ ᱵᱚᱱᱫᱳᱯᱟᱫᱽᱫᱷᱟᱭ᱾ ᱢᱮᱱᱠᱷᱟᱱ ᱨᱤᱠᱟᱣᱩᱱᱴᱤᱝ ᱠᱟᱛᱮ ᱫᱚᱥᱟᱨ ᱫᱷᱚᱢ ᱫᱚ ᱟᱨᱦᱚᱸ ᱯᱟᱛᱲᱟ ᱩᱞᱴᱟᱹᱣᱮᱱ ᱞᱮᱠᱟ ᱠᱟᱛᱷᱟ ᱵᱟᱰᱟᱭᱮᱱᱟ ᱟᱨ ᱚᱱᱟᱜᱮ ᱥᱟᱹᱨᱤ ᱠᱟᱛᱷᱟ ᱩᱰᱩᱠ ᱮᱱᱟ, ᱡᱟᱦᱟᱸ ᱫᱚ ᱥᱩᱵᱮᱱᱫᱷᱩ ᱚᱫᱷᱤᱠᱟᱨᱤ ᱡᱤᱛᱟᱹᱣ ᱟᱠᱟᱱᱟ᱾ ᱱᱚᱣᱟ ᱨᱮ ᱢᱤᱫᱴᱮᱱ ᱟᱹᱰᱤ ᱨᱚᱠᱚᱢ ᱟᱭᱢᱟ ᱨᱚᱠᱚᱢᱟᱜ ᱢᱤᱫᱴᱮᱱ ᱜᱚᱲ ᱢᱮᱥᱟᱞ ᱥᱳᱲᱮ ᱵᱩᱡᱷᱟᱹᱜ ᱠᱟᱱᱟ᱾ ᱟᱫᱚ ᱚᱠᱟ ᱞᱮᱠᱟᱱ ᱥᱳᱲᱮ ᱠᱟᱱᱟ ᱚᱱᱟ ᱫᱚ ᱱᱤᱛ ᱫᱷᱟᱹᱵᱤᱡ ᱨᱮᱦᱚᱸ ᱵᱟᱝ ᱵᱟᱰᱟᱭ ᱠᱟᱱᱟ, ᱢᱮᱱᱠᱷᱟᱱ ᱢᱚᱢᱚᱛᱟ ᱵᱚᱱᱫᱳᱯᱟᱫᱽᱫᱷᱟᱭ ᱢᱟ ᱦᱟᱭ ᱠᱳᱨᱴ ᱮ ᱪᱟᱞᱟᱣ ᱮᱱᱟ, ᱪᱟᱞᱟᱜ ᱮ ᱢᱮᱱ ᱟᱠᱟᱫᱼᱟᱭ, ᱢᱮᱱᱠᱷᱟᱱ ᱥᱚᱯᱚᱛ ᱮ ᱜᱨᱚᱦᱚᱱ ᱠᱮᱫᱟ, ᱢᱮᱱᱠᱷᱟᱱ ᱱᱤᱛ ᱫᱷᱟᱹᱵᱤᱡ ᱨᱮᱦᱚᱸ ᱵᱟᱭ ᱪᱟᱞᱟᱣ ᱠᱟᱱᱟ᱾ ᱧᱮᱞᱚᱜ ᱠᱟᱱ ᱜᱮᱭᱟ ᱦᱟᱸᱜ, ᱥᱚᱢᱚᱭ ᱜᱮᱭ ᱞᱟᱹᱭᱟ ᱡᱮ ᱪᱮᱫ ᱪᱤᱠᱟᱹᱜ ᱠᱟᱱᱟ᱾ ᱟᱨ ᱦᱮᱸ, ᱱᱤᱭᱟᱹ ᱵᱷᱤᱛᱨᱤ ᱨᱮ ST reservation ᱫᱚ ᱛᱟᱦᱮᱸ ᱠᱟᱱᱟ 16 ᱜᱚᱴᱟᱝ᱾ ᱱᱤᱭᱟᱹ 16 ᱜᱚᱴᱟᱝ ᱵᱷᱤᱛᱨᱤ ᱨᱮ BJP ST ᱫᱚᱠᱚ ᱧᱟᱢ ᱠᱟᱜᱼᱟ 11ᱴᱤ, ᱟᱨ ST reservation ᱠᱷᱚᱱ TMC ᱠᱚ ᱧᱟᱢ ᱠᱟᱜᱼᱟ ᱯᱟᱸᱪᱴᱤ᱾ ᱢᱟᱱᱮ BJP ᱨᱮ ST ᱠᱚ ᱪᱟᱞᱟᱣᱱᱟ 11ᱴᱤ, ᱟᱨ TMC ᱨᱮ ST ᱠᱚ ᱪᱟᱞᱟᱣᱱᱟ ᱯᱟᱸᱪᱴᱤ᱾ ᱴᱳᱴᱟᱞ 16ᱴᱤ ᱥᱤᱴ ᱨᱤᱡᱟᱨᱵᱷᱮᱥᱚᱱ ᱛᱟᱦᱮᱸ ᱠᱟᱱᱟ᱾ ᱱᱤᱭᱟᱹ 16ᱴᱤ ᱥᱤᱴ ᱨᱮ ᱨᱤᱡᱟᱨᱵᱷᱮᱥᱚᱱ ᱛᱟᱦᱮᱸ ᱠᱟᱱᱟ, ᱟᱨ ᱱᱩᱠᱩ 16ᱴᱤ ᱵᱷᱤᱛᱨᱤ ᱨᱮ ᱥᱟᱱᱛᱟᱞᱤ ᱛᱮ ᱨᱚᱨᱚᱲ ᱠᱚᱫᱚ ᱠᱚ ᱛᱟᱦᱮᱸ ᱠᱟᱱᱟ 10ᱴᱤ, ᱳᱨᱟᱸᱣ ᱛᱮ ᱨᱚᱨᱚᱲ ᱠᱚᱫᱚ ᱠᱚ ᱛᱟᱦᱮᱸ ᱠᱟᱱᱟ ᱵᱟᱨᱭᱟ, ᱟᱨ ᱢᱤᱫᱴᱮᱱ ᱢᱟᱦᱟᱛᱚᱭ ᱛᱟᱦᱮᱸ ᱠᱟᱱᱟ, ᱢᱤᱫᱴᱮᱱ ᱱᱮᱯᱟᱞᱤ ᱛᱟᱦᱮᱸ ᱠᱟᱱᱟ ᱞᱟᱢᱟ, ᱡᱟᱦᱟᱸ ᱫᱚ ᱵᱤᱥᱟᱞ ᱞᱟᱢᱟ, ᱟᱨ ᱢᱤᱫᱴᱮᱡ ᱫᱚᱭ ᱛᱟᱦᱮᱸ ᱠᱟᱱᱟ ᱵᱩᱞᱩᱪᱤᱠᱤ ᱵᱟᱨᱤᱠ, ᱵᱩᱞᱩᱪᱤᱠᱤ ᱵᱟᱨᱤᱠ, ᱟᱨ ᱢᱤᱫᱴᱮᱡ ᱫᱚᱭ ᱛᱟᱦᱮᱸ ᱠᱟᱱᱟ ᱯᱩᱱᱮ ᱵᱷᱟᱝᱲᱟ᱾ ᱱᱩᱭ ᱯᱩᱱᱮ ᱵᱷᱟᱝᱲᱟ ᱵᱟᱝ ᱪᱤᱞᱤ ᱠᱟᱱᱟ ᱵᱟᱹᱧ ᱵᱟᱰᱟᱭᱟ, ᱢᱮᱱᱠᱷᱟᱱ ᱱᱩᱭ ᱵᱩᱞᱩᱪᱤᱠᱤ ᱵᱟᱨᱤᱠ ᱱᱩᱭ ᱱᱤᱭᱟᱹ ᱫᱚ, ᱡᱟᱦᱟᱸ ᱫᱚ ᱢᱟᱞ ᱮᱥᱮᱢᱵᱞᱤ ᱡᱚᱞᱯᱟᱭᱜᱩᱲᱤ ᱰᱤᱥᱴᱨᱤᱠᱴ ᱨᱮ ᱠᱷᱚᱡ ᱮ ᱛᱤᱸᱜᱩ ᱞᱮᱱᱟ ᱟᱨ TMC ᱠᱷᱚᱡ ᱮ ᱡᱤᱛᱟᱹᱣ ᱟᱠᱟᱱᱟ᱾ ᱟᱨ ᱱᱩᱭ ᱤᱫᱤ ᱠᱟᱛᱮ ᱟᱵᱚᱣᱟᱜ ᱟᱹᱫᱤᱵᱟᱹᱥᱤ ᱥᱟᱶᱛᱟ ᱡᱟᱦᱟᱸ ᱟᱵᱚᱣᱟᱜ ᱥᱚᱝᱜᱚᱴᱷᱚᱱ ᱠᱚ ᱢᱮᱱᱟᱜᱼᱟ, ᱱᱚᱣᱟ ᱥᱚᱝᱜᱚᱴᱷᱚᱱ ᱠᱚᱨᱮ ᱠᱷᱚᱱ ᱠᱚ ᱵᱤᱨᱳᱫᱷ ᱞᱮᱜᱼᱟ, ᱢᱮᱱᱠᱷᱟᱱ ᱤᱞᱮᱠᱥᱚᱱ ᱠᱚᱢᱤᱥᱚᱱᱟᱨ ᱵᱟᱭ ᱟᱸᱡᱚᱢ ᱞᱮᱜᱼᱟ ᱟᱵᱚᱣᱟᱜ ᱠᱟᱛᱷᱟ ᱠᱚ᱾ ᱢᱮᱱᱠᱷᱟᱱ ᱱᱤᱭᱟᱹ ᱛᱚ ᱨᱮᱦᱚᱸ ᱡᱤᱛᱟᱹᱣ ᱟᱠᱟᱱ ᱨᱮᱦᱚᱸᱭ ᱟᱵᱚ ᱱᱩᱭ ᱦᱟᱭ ᱠᱳᱨᱴ ᱠᱟᱛᱮ ᱥᱮ ᱵᱟᱝ ᱥᱩᱯᱨᱤᱢ ᱠᱳᱨᱴ ᱠᱟᱛᱮ ᱟᱵᱚ ᱱᱩᱭ ᱥᱚᱸᱜᱮ ᱡᱟᱦᱟᱸ ᱱᱚᱣᱟ ᱯᱷᱮᱠ ST ᱠᱟᱱᱟᱭ, ᱱᱚᱣᱟ ᱢᱮᱱ ᱠᱟᱛᱮ ᱟᱵᱚ ᱵᱚᱱ ᱠᱞᱮᱢ ᱫᱟᱲᱮᱭᱟᱜ ᱠᱟᱱᱟ᱾ ᱟᱨ ᱱᱚᱣᱟ ᱠᱞᱮᱢ ᱠᱟᱛᱮ ᱩᱱᱤ ᱵᱚᱱ ᱦᱟᱨᱟᱣ ᱞᱮᱠᱷᱟᱡ, ᱛᱟᱦᱚᱞᱮ ᱠᱷᱟᱱ ᱫᱚ ᱚᱸᱰᱮ ᱨᱤ ᱤᱞᱮᱠᱥᱚᱱ ᱦᱩᱭ ᱫᱟᱲᱮᱭᱟᱜᱼᱟ᱾ ᱚᱱᱟ ᱫᱚ ᱦᱟᱭ ᱠᱳᱨᱴ ᱟᱨ ᱥᱩᱯᱨᱤᱢ ᱠᱳᱨᱴ ᱜᱮ ᱩᱱ ᱥᱚᱢᱚᱭ ᱮ ᱞᱟᱹᱭᱟ ᱡᱮ ᱚᱸᱰᱮ ᱫᱚ ᱨᱤ ᱤᱞᱮᱠᱥᱚᱱ ᱦᱩᱭᱩᱜᱼᱟ ᱥᱮ ᱟᱨ ᱪᱮᱫ ᱞᱮᱠᱟ ᱯᱚᱡᱤᱥᱚᱱ ᱨᱮ ᱛᱟᱦᱮᱱᱟ᱾ ᱛᱚᱵᱮ ᱱᱚᱣᱟ ᱟᱵᱚ ᱟᱹᱰᱤ ᱟᱸᱴ ᱱᱤᱛᱚᱜ ᱠᱚᱨᱟᱣ ᱞᱟᱹᱠᱛᱤ ᱢᱮᱱᱟᱜᱼᱟ, ᱥᱚᱝᱜᱚᱴᱷᱚᱱ ᱫᱟᱨᱟᱭ ᱛᱮᱜᱮ ᱦᱟᱭ ᱠᱳᱨᱴ ᱟᱨ ᱵᱟᱝᱠᱷᱟᱱ ᱥᱩᱯᱨᱤᱢ ᱠᱳᱨᱴ ᱠᱚᱨᱟᱣ ᱞᱟᱹᱜᱤᱫ᱾ ᱟᱨ ᱵᱟᱝᱠᱷᱟᱱ ᱱᱩᱭ ᱫᱚ ST ᱡᱟᱭᱜᱟ ᱨᱮ ᱫᱤᱠᱩ ᱠᱟᱱᱟᱭ, ᱯᱷᱮᱠ ST ᱠᱟᱱᱟᱭ, ᱟᱨ ᱩᱱᱤ ᱫᱚ ᱟᱵᱚᱣᱟᱜ ᱡᱟᱭᱜᱟ ᱨᱮᱭ ᱫᱩᱲᱩᱵ ᱟᱠᱟᱱᱟ᱾ ᱟᱵᱚᱣᱟᱜ ᱚᱫᱷᱤᱠᱟᱨᱮ ᱡᱚᱡᱚᱢ ᱠᱟᱱᱟ᱾ 16ᱴᱤ ᱨᱤᱡᱟᱨᱵᱷᱮᱥᱚᱱ ᱢᱮᱱᱟᱜᱼᱟ, ᱱᱚᱣᱟ ᱵᱷᱤᱛᱨᱤ ᱨᱮ ᱠᱤᱱᱛᱩ ᱵᱤᱨ ᱵᱟᱦᱟ ᱦᱟᱸᱥᱫᱟᱣᱟᱜ ᱧᱩᱛᱩᱢ ᱫᱚ ᱵᱟᱹᱱᱩᱜᱼᱟ᱾ ᱟᱹᱰᱤ ᱦᱟᱦᱟᱲᱟ ᱯᱮ ᱵᱩᱡᱷᱟᱹᱣ ᱠᱮᱜᱼᱟ ᱯᱟᱞᱮᱱ᱾ ᱦᱮᱸ, ᱱᱚᱝᱠᱟᱱᱟᱜ ᱠᱟᱛᱷᱟ ᱠᱟᱱ ᱜᱮᱭᱟ᱾ ᱪᱮᱫᱟᱜ ᱥᱮ ᱵᱤᱨ ᱵᱟᱦᱟ ᱦᱟᱸᱥᱫᱟ ᱟᱵᱚᱨᱮᱱ ᱯᱷᱤᱞᱢᱤ ᱤᱱᱰᱟᱥᱴᱨᱤ ᱨᱮᱱ ᱦᱤᱨᱳᱭᱤᱱ, ᱡᱟᱦᱟᱸ ᱫᱚ ᱩᱱᱤ ᱡᱷᱟᱲᱜᱨᱟᱢ ᱮᱥᱮᱢᱵᱞᱤ, ᱡᱷᱟᱲᱜᱨᱟᱢ ᱰᱤᱥᱴᱨᱤᱠᱴ ᱠᱷᱚᱱ ᱡᱟᱦᱟᱸᱭ ᱛᱤᱸᱜᱩ ᱞᱮᱱ, ᱛᱚ ᱚᱸᱰᱮ ᱠᱷᱚᱱᱮ ᱡᱤᱛᱠᱟᱹᱨ ᱟᱠᱟᱱᱟ᱾ ᱩᱱᱤ ᱫᱚ ᱡᱮᱱᱟᱨᱮᱞ ᱠᱷᱚᱱ ᱡᱤᱛᱠᱟᱹᱨ ᱟᱠᱟᱱ ᱛᱟᱵᱚᱱᱟ᱾ ᱩᱱᱤ ᱫᱚ ST reservation ᱠᱷᱚᱱ ᱫᱚ ᱵᱟᱝ᱾ ᱚᱱᱟ ᱞᱟᱹᱜᱤᱫ ᱛᱮ 16ᱴᱤ ᱵᱷᱤᱛᱨᱤ ᱨᱮ ᱱᱩᱭᱟᱜ ᱨᱤᱡᱟᱨᱵᱷᱮᱥᱚᱱ ᱥᱤᱴ ᱨᱮᱫᱚ ᱱᱩᱭᱟᱜ ᱧᱩᱛᱩᱢ ᱵᱟᱹᱱᱩᱜᱼᱟ᱾ ᱱᱩᱭ ᱫᱚ ᱡᱮᱱᱟᱨᱮᱞ ᱠᱷᱚᱱ ᱡᱤᱛᱟᱹᱣ ᱠᱟᱱ ᱛᱟᱵᱚᱱᱟ᱾ ᱱᱚᱣᱟ ᱦᱚᱸ ᱢᱤᱫᱴᱮᱱ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱛᱚᱵᱮ ᱫᱚᱥᱟᱨᱟᱜ ᱵᱷᱤᱰᱤᱭᱳ ᱨᱮ ᱟᱯᱮ ᱯᱮ ᱧᱮᱞ ᱧᱟᱢᱟ ᱡᱮ BJP ᱨᱮ ST 11 ᱡᱚᱱ ᱠᱚ ᱡᱤᱛᱟᱹᱣ ᱠᱟᱱᱟ ᱟᱨ TMC ᱠᱷᱚᱱ ST ᱯᱟᱸᱪᱴᱤ ᱠᱚ ᱡᱤᱛᱟᱹᱣ ᱠᱟᱱᱟ᱾ ᱛᱟᱦᱞᱮ ᱳᱭᱮᱥᱴ ᱵᱮᱝᱜᱚᱞ ᱨᱮ, ᱯᱚᱪᱷᱤᱢ ᱵᱟᱝᱜᱟᱞ ᱨᱮ ᱟᱹᱫᱤᱵᱟᱹᱥᱤ ᱠᱚ ᱪᱮᱛᱟᱱ ᱨᱮ ᱨᱟᱡᱽᱱᱤᱛᱤ ᱪᱮᱫ ᱞᱮᱠᱟ ᱦᱩᱭᱩᱜᱚᱜᱼᱟ ᱟᱨ ᱱᱩᱠᱩ ᱠᱚ ᱟᱵᱚᱣᱟᱜ ᱚᱫᱷᱤᱠᱟᱨ ᱠᱚ ᱠᱚᱭ ᱫᱟᱲᱮᱭᱟᱜᱼᱟ ᱥᱮ ᱵᱟᱝ, ᱟᱨ ᱥᱮ ᱪᱮᱫ ᱞᱮᱠᱟ ᱠᱚ ᱠᱚᱭᱟ, ᱟᱨ ᱱᱩᱠᱩ ᱠᱚ ᱡᱩᱢᱤᱫ ᱫᱟᱲᱮᱭᱟᱜᱼᱟ ᱥᱮ ᱵᱟᱝ, ᱟᱨ ᱥᱮ ᱱᱚᱝᱠᱟ ᱜᱮ ᱵᱷᱮᱜᱟᱨ ᱵᱷᱮᱜᱟᱨ ᱠᱚ ᱛᱟᱦᱮᱱᱟ, ᱱᱚᱣᱟ ᱠᱚ ᱵᱷᱤᱰᱤᱭᱳᱧ ᱵᱮᱱᱟᱣᱟ ᱫᱚᱥᱟᱨ ᱵᱷᱤᱰᱤᱭᱳ ᱨᱮ᱾ ᱮᱱᱠᱷᱟᱱ ᱟᱯᱮ ᱚᱠᱚᱭ ᱠᱚ ᱱᱤᱭᱟᱹ ᱯᱮ ᱵᱷᱤᱰᱤᱭᱳ ᱯᱮ ᱠᱩᱥᱤᱭᱟᱫᱟ, ᱟᱯᱮ ᱞᱟᱭᱤᱠ ᱯᱮ, ᱵᱟᱯᱮ ᱠᱩᱥᱤᱭᱟᱜ ᱠᱷᱟᱱ ᱟᱯᱮ ᱰᱤᱥᱞᱟᱭᱤᱠ ᱯᱮ, ᱟᱨ ᱥᱮᱭᱟᱨ ᱛᱟᱵᱚᱱ ᱯᱮ, ᱤᱱᱟᱹᱠᱷᱟᱱ ᱠᱚ ᱵᱟᱰᱟᱭ ᱫᱟᱲᱮᱭᱟᱜ ᱢᱟ ᱟᱨᱦᱚᱸ ᱮᱴᱟᱜ ᱠᱚ ᱱᱚᱣᱟ ᱯᱚᱪᱷᱤᱢ ᱵᱟᱝᱜᱟᱞ ᱨᱮ ᱪᱮᱫ ᱞᱮᱠᱟ ᱨᱟᱡᱽᱱᱤᱛᱤ ᱪᱟᱞᱟᱜ ᱠᱟᱱᱟ, ᱟᱹᱫᱤᱵᱟᱹᱥᱤ ᱠᱚ ᱪᱮᱛᱟᱱ ᱨᱮ ᱢᱟᱨᱯᱤᱴ ᱪᱟᱞᱟᱜ ᱠᱟᱱᱟ, ᱱᱚᱣᱟ ᱠᱚ ᱵᱮᱯᱟᱨ ᱛᱮᱦᱚᱸ, ᱚᱲᱟᱜ ᱫᱩᱣᱟᱹᱨ ᱨᱟᱹᱯᱩᱫ ᱪᱟᱞᱟᱜ ᱠᱟᱱᱟ, ᱱᱚᱣᱟ ᱠᱚ ᱵᱮᱯᱟᱨ ᱛᱮᱦᱚᱸ ᱤᱧ ᱟᱨ ᱢᱤᱫᱴᱮᱱ ᱵᱷᱤᱰᱤᱭᱳᱧ ᱵᱮᱱᱟᱣᱟ, ᱤᱱᱟᱹ ᱠᱷᱟᱱ ᱠᱚ ᱵᱟᱰᱟᱭ ᱫᱟᱲᱮᱭᱟᱜ ᱢᱟ᱾ ᱟᱨ ᱟᱯᱮ ᱯᱮ ᱱᱟᱣᱟ ᱜᱮ ᱠᱷᱟᱡ ᱟᱨ ᱤᱧᱟᱹᱜ ᱠᱟᱹᱢᱤ ᱯᱮ ᱠᱩᱥᱤᱭᱟᱜ ᱠᱟᱱ ᱠᱷᱟᱡ ᱥᱟᱵᱥᱠᱨᱟᱭᱤᱵ ᱯᱮ᱾ ᱢᱟ ᱮᱱᱠᱷᱟᱱ ᱡᱚᱦᱟᱨ᱾